ᱦᱩᱭᱩᱜ ᱜᱮᱛᱚ᱾ ᱵᱟᱹᱲᱛᱤ ᱜᱟᱱ ᱡᱚᱢ᱾ ᱟᱨ ᱤᱛᱤᱞ ᱦᱚᱸ ᱩᱱᱟᱹᱜ ᱵᱟᱹᱱᱩᱜ ᱫᱚ, ᱟᱨ ᱚᱱᱟ ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟᱞᱤᱧ᱾ ᱟᱨ ᱱᱤᱛᱚᱜ ᱫᱚ ᱵᱟᱹᱨᱩ ᱡᱚᱢ ᱪᱟᱞᱟᱣ ᱦᱩᱭᱩᱜ ᱠᱟᱱᱟ, ᱟᱨ ᱵᱤᱴᱤ ᱛᱟᱠᱚ ᱫᱚᱠᱚ ᱢᱟᱲᱟᱝ ᱠᱟᱱᱟ᱾ ᱟᱨ ᱱᱤᱛᱚᱜ ᱫᱚ ᱟᱞᱮ ᱞᱮ ᱪᱟᱞᱟᱜ ᱠᱟᱱᱟ᱾ ᱚᱠᱟ ᱥᱮᱫ? ᱦᱮᱸ? ᱦᱟᱯᱮ ᱦᱚᱨ ᱟᱫᱚᱜ ᱠᱟᱱᱟ᱾ ᱚᱠᱟ? ᱟᱨ ᱩᱱᱤ ᱫᱚ ᱫᱟᱹᱲ ᱟᱛᱮᱫ ᱮ ᱦᱤᱡᱩᱜ ᱠᱟᱱᱟ᱾ ᱵᱟᱲᱜᱮ ᱵᱟᱲᱜᱮ ᱛᱮᱞᱮ ᱦᱤᱡᱩᱜ ᱠᱟᱱᱟ, ᱤᱱᱟᱹ ᱫᱚ ᱞᱚᱜᱚᱱ ᱫᱷᱟᱨᱟ ᱞᱮ ᱥᱮᱴᱮᱨᱚᱜᱼᱟ᱾ ᱟᱫᱚ ᱵᱟᱲᱜᱮ ᱵᱟᱲᱜᱮ ᱛᱮ ᱵᱟᱠᱷᱟᱱ᱾ ᱟᱨ ᱱᱤᱛᱚᱜ ᱫᱚᱞᱮ ᱥᱮᱴᱮᱨ ᱮᱱᱟ᱾ ᱜᱮᱫ ᱠᱟᱛᱮ ᱞᱮ ᱡᱚᱢᱮᱜᱼᱟ᱾ ᱯᱟᱞᱣᱟ᱾ ᱥᱟᱥᱟᱝ, ᱢᱚᱥᱞᱟ᱾ ᱥᱟᱥᱟᱝ ᱢᱚᱥᱞᱟ ᱠᱚ᱾ ᱟᱨ ᱱᱚᱣᱟ ᱫᱚ ᱥᱟᱥᱟᱝ᱾ ᱟᱹᱰᱤ ᱰᱷᱮᱨᱤᱧ ᱡᱚᱢᱟ ᱤᱧ ᱫᱚ᱾ ᱵᱟᱹᱲᱛᱤ ᱜᱟᱱᱤᱧ ᱡᱚᱢᱟ᱾ ᱡᱟᱦᱟᱸ ᱱᱤᱭᱟᱹ ᱫᱚ ᱵᱟᱹᱧ ᱡᱚᱢ ᱫᱟᱲᱮᱭᱟᱜ ᱠᱟᱱ᱾ ᱩᱱᱠᱩ ᱟᱨ ᱱᱚᱰᱮ ᱠᱚ ᱡᱚᱡᱚᱢ ᱠᱟᱱ ᱱᱩᱠᱩ ᱦᱚᱸ᱾ ᱤᱧᱟᱹᱜ ᱫᱚ᱾ ᱵᱟᱭᱟ, ᱚᱸᱰᱮ ᱡᱟᱣᱨᱟᱜ ᱯᱮ ᱥᱮ ᱡᱚᱢ ᱯᱮ᱾ ᱜᱳᱞ᱾ ᱮᱴᱟᱜ ᱦᱚᱲ ᱠᱟᱱᱟ ᱠᱚ ᱟᱨᱦᱚᱸ ᱡᱚᱢ ᱴᱷᱤᱠ ᱦᱚᱪᱚᱣᱟ᱾ ᱢᱮᱱᱮᱫ ᱱᱚᱣᱟ ᱫᱚ ᱵᱟᱭ ᱡᱚᱢ᱾ ᱩᱞ ᱵᱟᱭ ᱡᱚ ᱞᱮᱱᱟ ᱱᱚᱣᱟ᱾ ᱦᱟᱱᱟ ᱦᱚᱸ ᱵᱟᱭ ᱡᱚ᱾ ᱟᱹᱰᱤ ᱦᱚᱲᱟᱜ ᱵᱟᱭ ᱡᱚ ᱟᱠᱟᱱᱟ ᱱᱤᱛᱚᱜ ᱫᱚ᱾ ᱩᱰᱷᱟᱹᱣ ᱟᱭ ᱦᱩᱭᱩᱜᱼᱟ ᱱᱤᱛᱚᱜ ᱫᱚ, ᱩᱰᱷᱟᱹᱣ᱾ ᱱᱤᱛᱚᱜ ᱜᱮ ᱫᱟᱠᱟ ᱡᱚᱢ ᱥᱩᱥᱟᱹᱨ᱾ ᱱᱚᱣᱟ ᱞᱟᱜᱟᱣ ᱢᱮᱥᱮ ᱴᱟᱠᱟᱭᱟ᱾ ᱤᱧ ᱜᱮ ᱡᱚᱢ ᱟᱠᱟᱫ ᱫᱚ᱾ ᱦᱚᱞᱟ ᱢᱟᱦᱫᱮᱨ ᱠᱷᱚᱱ ᱫᱤᱱ ᱦᱤᱡᱩᱜ᱾ ᱛᱤᱱᱟᱹᱜ ᱜᱟᱱ ᱡᱟᱝ ᱠᱮᱜᱼᱟ? ᱮᱱᱮ ᱟᱨ ᱦᱟᱱᱮ ᱵᱮᱜᱽ ᱨᱮ ᱮᱱᱮ ᱟᱹᱰᱤ ᱠᱟᱹᱴᱤᱡ᱾ ᱚᱱᱟ ᱢᱤᱫ ᱫᱤᱱ ᱛᱤᱭᱳᱜᱚᱜᱼᱟ᱾ ᱛᱤ ᱟᱹᱨᱩᱵᱚᱜ ᱢᱮ, ᱦᱤᱡᱩᱜ ᱢᱮ᱾ ᱟᱫᱚ ᱢᱤᱫ ᱢᱚᱴ ᱨᱮ ᱫᱟᱞ ᱢᱮ᱾ ᱟᱫᱚ ᱚᱱᱠᱟ ᱫᱚᱠᱚ ᱡᱚᱢᱟ ᱪᱮ ᱵᱟᱝ? ᱦᱮᱸ, ᱱᱤᱛᱚᱜ ᱤᱧ ᱵᱮᱱᱟᱣᱟ᱾ ᱵᱟᱠᱚ ᱡᱚᱢ ᱠᱮᱫᱟ ᱡᱚᱢ ᱫᱚ᱾ ᱵᱟᱹᱫᱽ ᱨᱮᱫᱚ ᱧᱟᱢ ᱜᱮᱭᱟ᱾ ᱚᱸᱰᱮ ᱢᱟ ᱰᱩᱝᱨᱤ ᱨᱮᱫᱚ ᱧᱟᱢ, ᱚᱠᱟ ᱞᱮᱠᱟᱛᱮᱢ ᱧᱟᱢᱟ? ᱢᱩᱥᱠᱤᱞ ᱠᱟᱱᱟ ᱧᱟᱢ᱾ ᱠᱩᱢᱵᱽᱲᱩᱭᱟᱠᱚ, ᱦᱟᱸᱰᱮ ᱠᱩᱢᱵᱽᱲᱩᱭᱟᱠᱚ᱾ ᱡᱟᱦᱟᱸ ᱛᱤᱱᱟᱹᱜ ᱮᱢ ᱧᱟᱢᱟ, ᱤᱱᱟᱹᱜ ᱛᱟᱢ ᱵᱟᱢ ᱧᱟᱢ ᱠᱮᱭᱟ᱾ ᱟᱫᱚ ᱡᱚᱛᱚ ᱜᱟᱡᱟᱲ ᱟᱠᱟᱱ ᱫᱚ ᱠᱟᱠᱟ᱾ ᱪᱮᱫ ᱞᱮᱠᱟ ᱪᱚᱞᱮ ᱚᱪᱚᱜ ᱠᱮᱫ ᱫᱚ, ᱚᱱᱟ ᱵᱟᱨ ᱛᱤ ᱛᱮᱜᱮ ᱡᱚᱢ ᱠᱮᱫ ᱦᱩᱱᱟᱹᱝ ᱛᱟᱨᱟ᱾ ᱤᱧ ᱫᱚ ᱵᱟᱝ, ᱢᱤᱫ ᱛᱤ ᱛᱮ᱾ ᱦᱳᱭ, ᱟᱨ ᱜᱟᱵᱮ ᱛᱮᱜᱮ᱾ ᱚ, ᱵᱟᱢ ᱚᱪᱚᱜ ᱯᱩᱨᱟᱹ ᱫᱚ ᱚᱱᱟ ᱛᱮᱜᱮ᱾ ᱳᱭ ᱢᱟ, ᱢᱤᱫ ᱛᱤ ᱛᱮᱜᱮ᱾ ᱫᱚ ᱵᱟᱝ ᱦᱩᱭᱩᱜᱼᱟ᱾ ᱛᱚ ᱵᱟᱭ ᱦᱩᱭᱩᱜᱼᱟ, ᱢᱤᱫ ᱛᱤ᱾ ᱩᱱᱟᱹᱜ ᱛᱤᱭᱳᱜᱚᱜ ᱠᱟᱱᱟ ᱪᱮ ᱵᱟᱝ ᱦᱩᱭᱩᱜ ᱠᱟᱱᱟ? ᱦᱮᱸ, ᱟᱨ ᱧᱩ᱾ ᱯᱟᱞᱣᱟ ᱥᱟᱞᱟᱜ ᱜᱤᱧ ᱡᱚᱢ ᱠᱮᱫ ᱠᱚᱣᱟ᱾ ᱦᱮᱸ ᱪᱮ, ᱦᱟᱸᱰᱮ ᱠᱷᱚᱱ ᱟᱹᱜᱩ ᱱᱚᱣᱟ ᱫᱚ, ᱱᱚᱣᱟ ᱫᱚ ᱵᱷᱮᱸᱰᱟᱨᱚᱜ ᱠᱟᱱᱟ᱾ ᱱᱚᱣᱟ ᱫᱚ ᱟᱹᱰᱤ ᱠᱚᱥᱴᱚ ᱟᱹᱰᱤ ᱠᱟᱱᱟ᱾ ᱠᱚᱥᱴᱚ ᱠᱟᱱᱟ, ᱢᱮᱱᱟᱜ ᱜᱮᱭᱟ᱾ ᱟᱨ ᱤᱛᱤᱞ ᱦᱚᱸ ᱩᱱᱟᱹᱜ ᱵᱟᱹᱱᱩᱜ ᱫᱚ, ᱟᱨ ᱚᱱᱟ ᱤᱛᱤᱞ ᱦᱟᱱᱛᱮ ᱱᱟᱛᱮ ᱯᱩᱨᱟᱹ ᱟᱴᱟᱞ ᱜᱚᱸᱰᱟᱞ ᱛᱮ ᱢᱮᱱᱟᱜᱼᱟ᱾ ᱦᱩᱰᱤᱧ ᱢᱟ ᱦᱩᱰᱤᱧ᱾ ᱟᱹᱰᱤ ᱡᱳᱨ ᱡᱚᱡᱚ ᱠᱟᱱᱟ᱾ ᱚᱱᱟ ᱠᱚ ᱠᱷᱩᱨᱩᱧ ᱫᱚ ᱛᱟᱦᱮᱱ ᱜᱮᱛᱤᱧᱟ᱾ ᱟᱨ ᱚᱠᱟ ᱦᱤᱞᱳᱜ ᱵᱟᱨ ᱵᱮᱜᱽ ᱨᱮ ᱱᱮᱜᱼᱮ ᱛᱟᱞᱮ ᱡᱟᱝ᱾ ᱵᱟᱨ ᱵᱚᱨᱟ ᱨᱮ᱾ ᱵᱟᱨ ᱵᱚᱨᱟ ᱨᱮ ᱚᱱᱠᱟ᱾ ᱩᱱᱤ ᱵᱟᱹᱵᱩ ᱵᱚ ᱠᱩᱞᱤᱧ ᱜᱮᱭᱟ, ᱛᱤᱱᱟᱹᱜ ᱰᱷᱮᱨ ᱮ ᱡᱚᱢ ᱠᱟᱜᱼᱟ, ᱞᱟᱹᱭ ᱢᱮ᱾ ᱰᱷᱮᱨ ᱜᱮ᱾ ᱟᱨ ᱫᱟᱠᱟ ᱫᱚᱢ ᱡᱚᱢ ᱠᱟᱜᱼᱟ ᱪᱮ ᱵᱟᱝ ᱛᱮᱦᱮᱧ ᱫᱚ? ᱫᱟᱜ ᱜᱤᱧ ᱧᱩ ᱟᱠᱟᱜᱼᱟ᱾ ᱛᱚ ᱫᱟᱠᱟ ᱫᱚ ᱵᱟᱢ ᱡᱚᱢ ᱠᱟᱜᱼᱟ? ᱦᱳᱭ᱾ ᱵᱟᱹᱨᱩ ᱛᱮᱜᱮᱢ ᱵᱤ ᱟᱠᱟᱱᱟ ᱪᱮ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱩᱭ ᱯᱨᱚᱠᱟᱥ ᱵᱟᱹᱵᱩ ᱵᱚ ᱠᱩᱞᱤ ᱧᱚᱜ ᱜᱮᱭᱟ, ᱱᱚᱣᱟ ᱛᱟᱭ ᱩᱰᱟᱹᱜ ᱠᱟᱱᱟ ᱛᱟᱭ ᱱᱚᱜᱼᱚ ᱱᱚᱣᱟ ᱢᱚᱥᱞᱟ ᱦᱚᱸ᱾ ᱛᱤᱱᱟᱹᱜ ᱮᱢ ᱡᱚᱢ ᱠᱟᱜᱼᱟ? ᱰᱷᱮᱨ ᱜᱮ᱾ ᱚ, ᱪᱮᱫ ᱠᱚᱢ ᱢᱮᱥᱟ ᱟᱠᱟᱫᱼᱟ ᱱᱚᱰᱮ? ᱥᱟᱥᱟᱝ ᱢᱚᱥᱞᱟ ᱟᱨ ᱯᱟᱞᱣᱟ᱾ ᱟᱨ ᱵᱩᱞᱩᱝ᱾ ᱚ ᱦᱚᱸ᱾ ᱯᱩᱨᱟᱹ ᱥᱤᱵᱤᱞ ᱠᱟᱱᱟ? ᱦᱳᱭ᱾ ᱟᱨᱦᱚᱸᱢ ᱡᱚᱢᱟ ᱪᱮ ᱤᱱᱟᱹᱜ ᱜᱮ? ᱤᱱᱟᱹᱜ ᱜᱮ᱾ ᱚ, ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱛᱤᱱᱟᱹᱜ ᱮᱢ ᱡᱚᱢ ᱠᱮᱜᱼᱟ ᱟᱢ? ᱯᱮᱭᱟ᱾ ᱯᱮᱭᱟ ᱜᱮ? ᱚ ᱦᱚᱸ, ᱦᱤᱥᱟᱹᱵ ᱟᱠᱟᱫ ᱟᱢ? ᱱᱤᱭᱟᱹ ᱫᱚ ᱯᱮᱭᱟ᱾ ᱟᱢ ᱫᱚ ᱛᱤᱱᱟᱹᱜ ᱮᱢ ᱡᱚᱢ ᱠᱮᱜᱼᱟ? ᱰᱷᱮᱨ᱾ ᱛᱤᱱᱟᱹᱜ ᱰᱷᱮᱨ? ᱯᱟᱸᱪ᱾ ᱚ, ᱦᱤᱥᱟᱹᱵ ᱫᱚ ᱵᱟᱢ ᱦᱤᱥᱟᱹᱵ ᱟᱠᱟᱫᱼᱟ? ᱟᱨ ᱚᱱᱮ ᱚᱪᱚᱜ ᱟᱠᱟᱫ ᱜᱮᱭᱟ? ᱡᱚᱢ ᱧᱚᱜ ᱢᱮ, ᱪᱮᱫ ᱞᱮᱠᱟᱢ ᱡᱚᱢᱮᱜᱼᱟ, ᱦᱚᱲ ᱠᱚ ᱧᱮᱞ ᱧᱚᱜ ᱢᱮ᱾ ᱟᱨᱤᱧ ᱡᱚᱢᱟ 1 ᱠᱤᱞᱳ ᱜᱟᱱ᱾ 10 ᱠᱤᱞᱳ ᱜᱟᱱ᱾ ᱟᱨᱦᱚᱸᱢ ᱡᱚᱢᱟ? ᱦᱳᱭ᱾ ᱟᱨ ᱠᱟᱹᱡ ᱤᱧ ᱡᱚᱢᱟ᱾ ᱛᱚ ᱱᱩᱭ ᱵᱟᱹᱵᱩ ᱵᱚ ᱠᱩᱞᱤ ᱧᱚᱜᱟ ᱛᱤᱱᱟᱹᱜ ᱮ ᱡᱚᱢ ᱟᱠᱟᱜᱼᱟ᱾ ᱛᱤᱱᱟᱹᱜ ᱮᱢ ᱡᱚᱢ ᱟᱠᱟᱜᱼᱟ? ᱟᱹᱰᱤ ᱰᱷᱮᱨ ᱜᱮ, ᱟᱨᱦᱚᱸ ᱢᱮᱱᱟᱜ ᱜᱮᱭᱟ, ᱡᱚᱢ ᱦᱩᱭᱩᱜᱼᱟ᱾ ᱱᱤᱛᱚᱜ ᱱᱚᱜᱼᱚᱭ ᱚᱪᱚᱜ ᱟᱠᱟᱫᱟᱹᱧ᱾ ᱪᱮᱫ ᱪᱮᱫ ᱮᱢ ᱞᱟᱜᱟᱣ ᱠᱟᱜᱼᱟ? ᱪᱮᱫ ᱪᱮᱫ ᱮᱢ ᱞᱟᱜᱟᱣ ᱠᱟᱜᱼᱟ? ᱱᱚᱰᱮ ᱢᱮᱱᱟᱜᱼᱟ ᱵᱩᱞᱩᱝ, ᱢᱟᱹᱨᱤᱪ, ᱯᱟᱞᱣᱟ, ᱥᱟᱥᱟᱝ ᱢᱚᱥᱞᱟ᱾ ᱱᱚᱜᱼᱚ ᱱᱚᱣᱟ ᱟᱭᱴᱮᱢ ᱨᱮᱱᱟᱜ ᱵᱩᱞᱩᱝ, ᱢᱟᱹᱨᱤᱪ, ᱯᱟᱞᱣᱟ᱾ ᱱᱚᱜᱼᱚᱭ ᱛᱟᱨᱟ ᱵᱩᱞᱩᱝ, ᱢᱟᱹᱨᱤᱪ, ᱯᱟᱞᱣᱟ ᱱᱚᱛᱮ ᱟᱨ ᱥᱟᱥᱟᱝ ᱮᱢ ᱧᱚᱜ ᱞᱮᱠᱷᱟᱱ ᱫᱚ ᱞᱟᱡ ᱠᱚ ᱵᱟᱭ ᱠᱷᱟᱨᱟᱯᱟ, ᱚᱱᱟ ᱠᱷᱟᱹᱛᱤᱨ ᱥᱟᱥᱟᱝ ᱠᱚ ᱞᱟᱜᱟᱣ ᱧᱚᱜᱟ᱾ ᱱᱤᱛᱚᱜ ᱫᱚ ᱵᱟᱹᱨᱩ ᱠᱚ ᱡᱚᱢ ᱵᱟᱲᱟ ᱦᱩᱭ ᱠᱟᱛᱮ ᱱᱤᱛᱚᱜ ᱚᱲᱟᱜ ᱨᱩᱣᱟᱹᱲ ᱦᱩᱭᱩᱜ ᱠᱟᱱᱟ᱾ ᱡᱚᱛᱚ ᱠᱚ ᱚᱲᱟᱜ ᱠᱚ ᱥᱮᱴᱮᱨ ᱮᱱᱟ, ᱟᱹᱞᱤᱧ ᱫᱚᱞᱤᱧ ᱛᱟᱭᱱᱚᱢ ᱟᱠᱟᱱᱟ᱾ ᱟᱨ ᱱᱚᱰᱮ ᱠᱚ ᱡᱚᱡᱚᱢ ᱠᱟᱱᱟ, ᱟᱭᱳᱭ ᱪᱟᱞᱟᱣ ᱞᱮᱱᱟ ᱛᱟᱦᱮᱸᱫ ᱟᱹᱜᱩ, ᱡᱚᱢ ᱪᱟᱵᱟ ᱠᱮᱜᱼᱟ ᱠᱚ᱾ ᱪᱟᱵᱟ ᱠᱮᱜᱼᱟ ᱯᱮ? ᱯᱩᱨᱟᱹ ᱵᱟᱢ ᱵᱩᱡᱷᱟᱹᱣᱟ? ᱯᱩᱨᱟᱹ ᱟᱴᱚᱢ ᱵᱩᱡᱷᱟᱹᱣᱟ? ᱰᱩᱝᱨᱤ ᱦᱚᱸ ᱰᱩᱝᱨᱤ ᱜᱮᱭᱟ ᱪᱮ? ᱪᱮᱫ ᱞᱮᱠᱟᱢ ᱵᱩᱡᱷᱟᱹᱣ ᱠᱮᱜᱼᱟ ᱭᱳ? ᱵᱟᱹᱨᱩ᱾ ᱦᱮᱲᱮᱢ ᱜᱮ᱾ ᱦᱮᱲᱮᱢ ᱜᱮ? ᱯᱩᱨᱟᱹ ᱥᱟᱥᱟᱝ ᱠᱚ, ᱵᱩᱞᱩᱝ ᱠᱚ, ᱢᱚᱥᱞᱟ ᱠᱚ ᱞᱟᱜᱟᱣ ᱠᱟᱜᱼᱟ᱾ ᱩᱠᱩᱨᱤᱡ ᱛᱤᱱᱟᱹᱜ ᱮᱢ ᱡᱟᱝ ᱠᱟᱜᱼᱟ ᱢᱟᱹᱭ? ᱟᱨ ᱢᱟ ᱪᱮᱠᱟ ᱛᱮ ᱱᱟᱝ ᱠᱷᱚᱱᱟᱜ? ᱡᱟᱝ ᱛᱟᱢ ᱩᱠᱩᱨᱤᱡ? ᱟᱨ ᱱᱤᱛᱚᱜ ᱫᱚ ᱚᱲᱟᱜ ᱥᱮᱴᱮᱨ ᱦᱩᱭᱮᱱᱟ᱾ ᱚᱠᱟᱭᱮᱱᱟᱢ? ᱫᱟᱠᱟᱢ ᱡᱚᱢᱟ? ᱫᱟᱠᱟ ᱨᱮᱸᱜᱮᱡ ᱟᱠᱟᱱᱟ, ᱫᱟᱠᱟ ᱢᱤᱫ ᱫᱷᱟᱣ ᱟᱹᱣᱨᱤᱢ ᱡᱚᱢᱟ᱾ ᱚᱠᱟᱭᱮᱱᱟᱭ? ᱤᱧ ᱴᱷᱤᱠᱟᱹ ᱟᱠᱟᱫ ᱚᱠᱟ ᱨᱮ᱾